ᱵᱟᱹᱵᱩ, ᱡᱚᱦᱟᱨ ᱜᱮ᱾ ᱡᱚᱦᱟᱨ ᱜᱮ᱾ ᱟᱢᱟᱜ ᱧᱩᱛᱩᱢ ᱛᱟᱢ? ᱡᱤᱥᱩ ᱢᱩᱨᱢᱩ᱾ ᱡᱤᱥᱩ ᱢᱩᱨᱢᱩ᱾ ᱟᱹᱛᱩ? ᱠᱷᱟᱭᱟᱨᱵᱟᱱᱤ᱾ ᱠᱷᱟᱭᱟᱨᱵᱟᱱᱤ᱾ ᱚᱱᱟ ᱫᱚ ᱚᱠᱟ ᱥᱮᱫ ᱫᱷᱟᱨᱮ ᱛᱟᱦᱮᱸᱭᱮᱱᱟ? ᱟᱵᱚ ᱱᱚᱣᱟ ᱠᱩᱲᱤᱣᱟᱲᱟ ᱵᱞᱚᱠ᱾ ᱠᱩᱲᱤᱣᱟᱲᱟ ᱵᱞᱚᱠ, ᱦᱮᱸ ᱪᱮ? ᱦᱳᱭ᱾ ᱠᱩᱲᱤᱣᱟᱲᱟ ᱵᱞᱚᱠ, ᱠᱷᱟᱭᱟᱨᱵᱟᱱᱤ, ᱦᱮᱸ ᱪᱮ? ᱟᱪᱪᱷᱟ, ᱟᱢ ᱛᱟᱵᱚᱱ ᱤᱧᱟᱹᱜ ᱨᱟᱱᱮᱢ ᱡᱚᱢ ᱞᱮᱜᱼᱟ, ᱱᱤᱛᱚᱜ ᱪᱮᱫ ᱞᱮᱠᱟ ᱢᱮᱱᱟᱢᱟ ᱞᱟᱹᱭ ᱢᱮ? ᱱᱤᱛᱚᱜ ᱵᱷᱟᱹᱜᱤ ᱢᱮᱱᱟᱜ ᱞᱤᱧᱟ᱾ ᱯᱩᱨᱟᱹ ᱯᱷᱤᱴ ᱜᱮ ᱢᱮᱱᱟᱢᱟ? ᱯᱷᱤᱴ ᱜᱮ᱾ ᱦᱳᱭ, ᱛᱟᱯᱚᱨᱮ ᱱᱚᱜᱼᱚᱭ ᱱᱟᱦᱟᱜ 3 ᱪᱟᱸᱫᱚ ᱜᱟᱱ ᱯᱟᱨᱚᱢᱮᱱ ᱛᱟᱭᱚᱢ ᱱᱤᱛᱚᱜ ᱤᱧ ᱦᱚᱸ ᱛᱮᱦᱮᱧ ᱫᱚᱨ ᱪᱤᱱᱦᱟᱹᱭᱮᱫ ᱢᱮᱭᱟ, ᱢᱟᱲᱟᱝ ᱯᱩᱨᱟᱹ ᱦᱮᱸᱫᱮ ᱜᱮᱢ ᱛᱟᱦᱮᱸ ᱠᱟᱱᱟ ᱨᱩᱣᱟᱹ ᱛᱮ᱾ ᱦᱳᱭ᱾ ᱟᱨ ᱱᱤᱛᱚᱜ ᱡᱟᱦᱳ ᱴᱷᱤᱠ ᱢᱮᱱᱟᱢᱟ, ᱦᱳᱭ᱾ ᱮᱥᱮᱞ ᱫᱷᱟᱨᱟ ᱢᱮᱱᱟᱢᱟ᱾ ᱟᱫᱚ ᱮᱱᱠᱷᱟᱱ ᱯᱩᱨᱟᱹᱢ ᱵᱮᱥ ᱮᱱᱟ? ᱵᱮᱥ ᱟᱠᱟᱱᱟ᱾ ᱛᱤᱱᱟᱹᱜ ᱫᱷᱟᱣ ᱨᱟᱱᱮᱢ ᱡᱚᱢ ᱞᱮᱜᱼᱟ? ᱨᱟᱱ ᱫᱚ ᱯᱮ ᱡᱮᱠᱷᱟ ᱞᱤᱧ ᱤᱫᱤ ᱞᱮᱜᱼᱟ᱾ ᱯᱮ ᱡᱮᱠᱷᱟᱢ ᱤᱫᱤ ᱞᱮᱜᱼᱟ, ᱦᱮᱸ? ᱦᱮᱸ᱾ ᱱᱤᱛᱚᱜ ᱢᱟ ᱯᱩᱨᱟᱹᱢ ᱵᱮᱥ ᱮᱱᱟ, ᱱᱚᱨᱢᱟᱞ ᱮᱱᱟᱢ᱾ ᱟᱫᱚ ᱛᱮᱦᱮᱧ ᱤᱧ ᱥᱟᱞᱟᱜ ᱪᱮᱫ ᱞᱮᱠᱟ ᱧᱟᱯᱟᱢᱮᱢ ᱦᱮᱡ ᱮᱱᱟ? ᱧᱟᱯᱟᱢ ᱫᱚ ᱚᱱᱠᱟ ᱜᱮ ᱵᱟᱵᱟᱧ ᱟᱹᱜᱩ ᱟᱠᱟᱫᱮᱭᱟ᱾ ᱵᱟᱵᱟᱢ ᱟᱹᱜᱩ ᱟᱠᱟᱫᱮᱭᱟ᱾ ᱦᱳᱭ᱾ ᱵᱟᱵᱟ ᱦᱚᱸ ᱱᱚᱣᱟ ᱯᱮᱥᱮᱱᱴ ᱜᱮ? ᱦᱳᱭ, ᱱᱚᱣᱟ ᱯᱮᱥᱮᱱᱴ ᱜᱮ᱾ ᱚ, ᱟᱪᱪᱷᱟ, ᱮᱱᱠᱷᱟᱱ ᱛᱮᱦᱮᱧ ᱠᱷᱚᱱ ᱵᱚ ᱡᱚᱢ ᱦᱚᱪᱚᱭᱟ ᱵᱟᱵᱟ᱾ ᱦᱳᱭ᱾ ᱟᱨ ᱱᱤᱛᱚᱜ ᱡᱚᱛᱚᱣᱟᱜ ᱮᱢ ᱡᱚᱢ ᱫᱟᱲᱮᱭᱟᱜ ᱠᱟᱱᱟ? ᱡᱚᱛᱚᱣᱟᱜ ᱜᱮ᱾ ᱜᱚᱴᱟ ᱯᱟᱨᱟᱢ ᱫᱟᱬᱟ ᱫᱟᱲᱮᱭᱟᱜ ᱠᱟᱱᱟ? ᱫᱟᱬᱟ ᱫᱟᱲᱮᱭᱟᱜ ᱠᱟᱹᱱᱟᱹᱧ, ᱠᱟᱹᱢᱤ ᱫᱟᱲᱮᱭᱟᱜ ᱠᱟᱹᱢᱤ ᱫᱟᱲᱮᱭᱟᱜ ᱠᱟᱱᱟᱢ᱾ ᱦᱮᱸ᱾ ᱟᱨ ᱢᱟᱱᱮ ᱯᱩᱨᱟᱹ ᱯᱷᱤᱴ ᱮᱢ ᱵᱮᱥ ᱮᱱᱟ ᱛᱚ? ᱯᱷᱤᱴ ᱜᱮ᱾ ᱯᱨᱚᱵᱞᱮᱢ ᱵᱟᱝᱟ? ᱵᱟᱝ᱾ ᱟᱨ ᱡᱟᱦᱟᱱᱟᱜ ᱡᱚᱦᱚᱜ ᱠᱚ ᱞᱟᱸᱜᱟᱢ ᱵᱩᱡᱷᱟᱹᱣᱮᱫᱼᱟ? ᱵᱟᱝ ᱜᱮ᱾ ᱟᱨ ᱱᱤᱛᱚᱜ ᱫᱚ ᱡᱤᱞ ᱠᱚᱢ ᱡᱚᱢ ᱨᱩᱣᱟᱹᱲ ᱠᱮᱜᱼᱟ? ᱡᱤᱞ ᱠᱚᱧ ᱡᱚᱢ ᱨᱩᱣᱟᱹᱲ ᱠᱮᱜᱼᱟ᱾ ᱱᱤᱛ ᱮᱱᱦᱚᱸᱢ ᱴᱷᱤᱠ ᱜᱮᱭᱟ ᱛᱚ? ᱴᱷᱤᱠ ᱜᱮᱭᱟ᱾ ᱱᱚᱨᱢᱟᱞ ᱯᱩᱨᱟᱹ, ᱦᱮᱸ? ᱦᱮᱸ᱾ ᱟᱹᱰᱤ ᱱᱟᱯᱟᱭ᱾ ᱟᱨ ᱴᱷᱤᱠ ᱜᱮᱭᱟ, ᱟᱨ ᱢᱤᱫᱴᱟᱝ ᱠᱟᱛᱷᱟ ᱱᱚᱣᱟ, ᱡᱟᱦᱟᱸᱭ ᱜᱮ ᱡᱩᱫᱤ ᱱᱚᱝᱠᱟ ᱠᱚ ᱟᱡᱟᱨᱚᱜᱼᱟ, ᱠᱤᱰᱱᱤ ᱵᱮᱢᱟᱨᱚᱜᱼᱟ ᱠᱚ, ᱦᱮᱸ᱾ ᱠᱤᱰᱱᱤ ᱟᱡᱟᱨ ᱨᱮᱫᱚ ᱥᱴᱟᱨᱴ ᱛᱟᱨᱟ ᱜᱮ, ᱢᱟᱱᱮ ᱵᱮᱢᱟᱨ ᱧᱟᱢ ᱠᱮᱫ ᱵᱤᱱ ᱛᱟᱨᱟ ᱜᱮ, ᱦᱳᱭ᱾ ᱞᱟᱹᱭᱟᱠᱚ ᱫᱚᱨᱠᱟᱨ, ᱛᱟᱠᱤ ᱚᱱᱟ ᱟᱹᱰᱤ ᱫᱤᱱ ᱡᱩᱫᱤ ᱟᱡᱟᱜ ᱦᱚᱲᱢᱚ ᱨᱮ ᱵᱮᱢᱟᱨ ᱨᱮ ᱛᱟᱦᱮᱸ ᱫᱚᱦᱚᱭᱮᱱᱟ, ᱮᱱᱠᱷᱟᱱ ᱚᱱᱟ ᱫᱚ ᱠᱟᱹᱴᱤᱡ ᱪᱟᱵᱟᱜ ᱢᱩᱥᱠᱤᱞᱟ᱾ ᱦᱳᱭ᱾ ᱞᱮᱴᱚᱜᱼᱟ, ᱦᱮᱸ ᱪᱮ? ᱟᱫᱚ ᱱᱟᱯᱟᱭ, ᱤᱧ ᱯᱟᱦᱴᱟ ᱠᱷᱚᱱ ᱟᱹᱰᱤ ᱥᱟᱨᱦᱟᱣ᱾ ᱢᱟ ᱪᱟᱸᱫᱚ ᱵᱚᱸᱜᱟ ᱚᱱᱟᱜᱤᱧ ᱥᱟᱨᱦᱟᱣᱮᱭᱟ᱾ ᱟᱨ ᱟᱪᱪᱷᱟᱧ ᱱᱮᱦᱚᱨᱚᱜᱼᱟ ᱱᱚᱣᱟ ᱜᱮ, ᱢᱟ ᱡᱤᱣᱤ ᱡᱟᱹᱛᱤ ᱛᱟᱵᱚ ᱱᱟᱯᱟᱭ ᱨᱮ ᱛᱟᱦᱮᱱ ᱢᱟ, ᱟᱨ ᱫᱚᱵᱟᱨᱟ ᱱᱚᱣᱟ ᱵᱮᱢᱟᱨ ᱡᱮᱢᱚᱱ ᱟᱞᱚ ᱧᱟᱢ ᱢᱮ ᱢᱟ᱾ ᱦᱳᱭ᱾ ᱵᱟᱝ ᱦᱟᱱᱟ ᱯᱟᱪᱮᱫ ᱟᱫᱚ ᱟᱞᱚ ᱪᱟᱸᱫᱚ ᱧᱟᱢ ᱢᱮ ᱵᱚᱸᱜᱟ ᱢᱟ᱾ ᱫᱟᱭᱟ ᱛᱮᱦᱚᱸ ᱩᱱᱤ ᱦᱚᱸ ᱧᱮᱧᱮᱞ ᱠᱟᱱ ᱜᱮᱭᱟ᱾ ᱧᱮᱧᱮᱞ ᱠᱟᱱ ᱜᱮᱭᱟ, ᱦᱳᱭ᱾ ᱟᱪᱪᱷᱟ, ᱴᱷᱤᱠ ᱜᱮᱭᱟ᱾ ᱟᱨ ᱱᱤᱛᱚᱜ ᱵᱮᱥ ᱠᱟᱛᱮ ᱛᱤᱱᱟᱹᱜ ᱫᱤᱱ ᱛᱟᱢ, ᱛᱤᱱᱟᱹᱜ ᱫᱤᱱ ᱦᱩᱭᱱᱟ? ᱦᱚᱸ, ᱰᱷᱮᱨ ᱫᱤᱱ ᱜᱮ ᱦᱩᱭᱱᱟ, 1 ᱥᱮᱨᱢᱟ ᱛᱟᱨᱟ ᱜᱟᱱ ᱢᱟ ᱦᱩᱭᱮᱱ ᱜᱮᱭᱟ᱾ ᱯᱟᱨᱚᱢᱮᱱᱟ, ᱦᱮᱸ ᱪᱮ? ᱯᱟᱨᱚᱢᱮᱱᱟ᱾ ᱟᱨ ᱱᱤᱛᱚᱜ ᱵᱟᱵᱟᱭ ᱡᱚᱢᱟ ᱨᱟᱱ, ᱦᱳᱭ᱾ ᱱᱩᱭ ᱵᱚᱱ ᱴᱷᱤᱠᱮᱭᱟ, ᱦᱮᱸ ᱪᱮ? ᱵᱮᱥᱚᱜᱼᱟᱭ᱾ ᱵᱮᱥᱚᱜ ᱢᱟ᱾ ᱦᱮᱸ, ᱟᱨ ᱴᱷᱤᱠ ᱜᱮᱭᱟ, ᱟᱢ ᱫᱤᱥᱚᱢ ᱦᱚᱲ ᱠᱚ ᱪᱮᱫ ᱮᱢ ᱢᱮᱛᱟ ᱠᱚᱣᱟ? ᱟᱨ ᱫᱤᱥᱚᱢ ᱦᱚᱲ ᱫᱚ ᱢᱮᱢᱮᱱ ᱞᱟᱹᱜᱤᱫ ᱫᱚ ᱟᱨ ᱪᱮᱫ ᱥᱟᱱᱟᱧ ᱠᱟᱱᱟ, ᱱᱚᱝᱠᱟ ᱜᱮ ᱟᱯᱮ ᱦᱚᱸ ᱡᱩᱫᱤ ᱟᱡᱟᱨ ᱧᱟᱢ ᱠᱚᱣᱟ, ᱡᱩᱫᱤ ᱟᱡᱟᱨ ᱧᱟᱢ ᱯᱮᱭᱟ, ᱨᱟᱱ ᱠᱚ, ᱡᱩᱫᱤ ᱨᱟᱱ ᱠᱚ ᱡᱚᱢ ᱠᱷᱟᱱ ᱥᱤᱭᱳᱨ ᱠᱚ ᱵᱮᱥᱚᱜ ᱜᱮᱭᱟ᱾ ᱥᱤᱭᱳᱨ ᱠᱚ ᱵᱮᱥᱚᱜ ᱢᱟ, ᱟᱨ ᱵᱮᱥᱚᱜ ᱠᱟᱱ ᱜᱮᱭᱟ ᱠᱚ᱾ ᱱᱚᱜᱼᱚᱭ ᱱᱟᱦᱟᱜ ᱟᱹᱞᱤᱧ ᱞᱤᱧ ᱵᱮᱥ ᱮᱱᱟ ᱱᱤᱡᱮᱛᱮ, ᱟᱨ ᱦᱳᱭ, ᱟᱢ ᱜᱮ ᱮᱠᱡᱟᱢᱯᱚᱞ ᱱᱤᱡᱮ ᱛᱮᱢ ᱵᱮᱥ ᱮᱱᱟ᱾ ᱦᱳᱭ᱾ ᱤᱧᱟᱹᱜ ᱯᱷᱳᱱ ᱱᱚᱢᱵᱚᱨ ᱮᱢ ᱩᱭᱦᱟᱹᱨ ᱟᱠᱟᱫᱼᱟ? ᱩᱭᱦᱟᱹᱨ ᱟᱠᱟᱫᱟᱹᱧ᱾ ᱦᱮᱸ, 8763604005᱾ ᱦᱮᱸ᱾ ᱟᱨ ᱢᱤᱫᱴᱟᱝ ᱫᱚ 6370